ᱪᱮᱫ ᱤᱧ ᱥᱟᱞᱟᱜ ᱮᱢ ᱛᱟᱯᱟᱢ ᱠᱟᱱ ᱫᱚ? ᱟᱫᱚ ᱟᱢ ᱜᱮᱢ ᱛᱟᱯᱟᱢᱟ ᱥᱮ? ᱢᱟ, ᱟᱢ ᱜᱮᱢ ᱫᱟᱞᱤᱧᱟ᱾ ᱵᱟᱹᱧ ᱵᱟᱹᱜᱤᱭᱟᱢᱟ᱾ ᱦᱮᱸ? ᱵᱟᱹᱧ ᱵᱟᱹᱜᱤᱭᱟᱢᱟ᱾ ᱪᱮᱫ ᱠᱷᱟᱹᱛᱤᱨ? ᱪᱮᱫ ᱠᱷᱟᱹᱛᱤᱨ? ᱤᱧᱮᱢ ᱫᱟᱞ ᱩᱛᱟᱹᱨᱤᱧᱟ? ᱤᱧ ᱥᱟᱞᱟᱜ ᱤᱧ ᱫᱟᱞ ᱟᱠᱟᱫ ᱢᱮᱭᱟ ᱥᱮ? ᱟᱢ ᱛᱚ ᱢᱟᱲᱟᱝ ᱮᱢ ᱫᱟᱞᱤᱧ ᱠᱟᱱᱟ᱾ ᱟᱢ ᱟᱢᱟᱜ ᱵᱷᱩᱞ ᱪᱤᱠᱟᱹᱛᱮ ᱵᱟᱢ ᱴᱷᱤᱠᱟᱹ ᱫᱟᱲᱮᱭᱟᱜ ᱠᱟᱱᱟ ᱢᱟᱥᱮ? ᱪᱮᱫ ᱤᱧ ᱵᱷᱩᱞ ᱠᱮᱜᱼᱟ ᱢᱟᱥᱮ ᱞᱟᱹᱭ ᱢᱮ? ᱪᱮᱫ ᱤᱧ ᱵᱷᱩᱞ ᱠᱮᱜᱼᱟ? ᱪᱮᱫ ᱮᱢ ᱵᱷᱩᱞ ᱠᱮᱜᱼᱟ ᱵᱟᱢ ᱴᱷᱤᱠᱟᱹᱭᱟ? ᱦᱚᱸ, ᱞᱟᱹᱭ ᱢᱮ᱾ ᱟᱢ ᱩᱛᱩ ᱨᱮ ᱵᱩᱞᱩᱝ ᱪᱮᱫᱟᱜ ᱵᱟᱢ ᱮᱨ ᱞᱮᱜᱼᱟ? ᱩᱛᱩ ᱨᱮ ᱵᱩᱞᱩᱝ ᱪᱮᱫᱟᱜ ᱵᱟᱹᱧ ᱮᱨ ᱞᱮᱜᱼᱟ? ᱦᱳᱭ᱾ ᱡᱩᱫᱤ ᱩᱛᱩ ᱨᱮ ᱵᱩᱞᱩᱝ ᱮᱨᱤᱧ ᱦᱤᱲᱤᱧ ᱠᱮᱭᱟ, ᱦᱮᱸ᱾ ᱟᱫᱚ ᱫᱟᱠᱟ ᱡᱚᱢ ᱡᱚᱠᱷᱚᱱ ᱩᱛᱩ ᱨᱮ ᱵᱩᱞᱩᱝ ᱢᱟᱧ ᱥᱩᱨᱟᱜ ᱢᱮ ᱛᱟᱦᱮᱸᱫ᱾ ᱦᱮᱸ᱾ ᱟᱫᱚ ᱵᱟᱢ ᱢᱮᱥᱟ ᱠᱮᱫ ᱛᱮ ᱵᱟᱢ ᱡᱚᱢ ᱞᱮᱜᱼᱟ? ᱥᱮ ᱚᱱᱟ ᱢᱟᱧ ᱢᱮᱥᱟ ᱟᱢ ᱛᱤᱧ ᱜᱷᱟᱱᱴᱟ ᱟᱢᱟ? ᱦᱳᱭ, ᱚᱱᱟ ᱜᱮ᱾ ᱤᱧᱤᱧ ᱢᱮᱥᱟᱭᱟ ᱟᱨᱦᱚᱸ᱾ ᱟᱫᱚ ᱪᱮᱫᱟᱜ ᱵᱟᱝ? ᱛᱚᱵᱮ ᱫᱚ ᱟᱢ ᱫᱚᱢ ᱩᱛᱩ ᱠᱮᱜᱼᱟ, ᱪᱮ ᱤᱧ ᱜᱤᱧ ᱩᱛᱩ ᱠᱮᱜᱼᱟ, ᱤᱧ ᱜᱤᱧ ᱢᱮᱥᱟ ᱠᱮᱜᱼᱟ, ᱡᱷᱚᱛᱚ ᱤᱧ ᱜᱤᱧ ᱠᱚᱨᱟᱣ ᱠᱮᱜᱼᱟ᱾ ᱟᱫᱚ ᱤᱧᱤᱧ ᱦᱤᱲᱤᱧ ᱠᱮᱫ ᱫᱚ᱾ ᱵᱟᱝᱟ, ᱵᱟᱝ ᱜᱟᱱᱚᱜ ᱜᱮᱭᱟ, ᱟᱢ ᱵᱟᱹᱧ ᱫᱚᱦᱚ ᱢᱮᱭᱟ᱾ ᱪᱮᱫ ᱮᱢ ᱢᱮᱱ ᱠᱮᱜᱼᱟ? ᱵᱟᱢ ᱫᱚᱦᱚᱧᱟ? ᱞᱟᱜᱟ ᱚᱰᱚᱠ ᱢᱤᱭᱟᱹᱧ ᱛᱮᱦᱮᱧ᱾ ᱪᱮᱫ ᱠᱷᱟᱹᱛᱤᱨ? ᱪᱮᱫ ᱠᱷᱟᱹᱛᱤᱨ? ᱛᱮᱦᱮᱧ ᱜᱤᱧ ᱞᱟᱜᱟ ᱚᱰᱚᱠ ᱢᱮᱭᱟ, ᱤᱧᱟᱹᱜ ᱚᱲᱟᱜ ᱨᱮ ᱵᱟᱹᱧ ᱛᱟᱦᱮᱸ ᱦᱚᱪᱚ᱾ ᱩᱛᱩ ᱨᱮ ᱵᱩᱞᱩᱝ ᱵᱟᱹᱧ ᱢᱮᱥᱟ ᱞᱮᱜᱼᱟ ᱢᱮᱱᱛᱮᱢ ᱞᱟᱜᱟ ᱚᱰᱚᱠᱤᱧᱟ? ᱦᱳᱭ᱾ ᱱᱩᱠᱤᱱ ᱥᱟᱶ ᱵᱷᱟᱫᱩ ᱛᱤᱠᱤᱱ ᱫᱚ ᱫᱤᱱ ᱜᱮᱠᱤᱱ ᱜᱮᱭᱟ ᱠᱤᱥᱱᱤ ᱞᱮᱠᱟ ᱠᱤᱱ ᱦᱩᱨᱤ ᱪᱟᱵᱟ ᱠᱮᱫ ᱫᱚ᱾ ᱛᱮᱦᱮᱧ ᱦᱚᱸᱠᱤᱱ ᱦᱩᱨᱤ ᱛᱮᱢᱟ ᱟᱸᱫᱳᱲ ᱪᱟᱵᱟ ᱠᱟᱜ ᱠᱤᱱ ᱱᱚᱣᱟ ᱴᱚᱞᱟ ᱢᱟ᱾ ᱵᱟᱝᱟ, ᱛᱮᱦᱮᱧ ᱦᱚᱸ ᱱᱩᱠᱤᱱᱟᱜ ᱫᱚ ᱪᱮᱫ ᱪᱚᱝ ᱮᱴᱠᱮᱴᱚᱬᱮ ᱦᱩᱭ ᱟᱠᱟᱱᱟ᱾ ᱦᱟᱯᱮ, ᱟᱹᱠᱤᱱ ᱚᱲᱟᱜ ᱥᱮᱫ ᱜᱤᱧ ᱪᱟᱞᱟᱣ ᱞᱮᱱ ᱜᱮ᱾ ᱪᱮᱫ ᱫᱟ ᱵᱷᱟᱫᱩ? ᱟᱹᱰᱤ ᱡᱳᱨ ᱵᱤᱱ ᱦᱩᱨᱤ ᱪᱟᱵᱟ ᱠᱟᱜ ᱫᱚ᱾ ᱪᱮᱫ ᱪᱤᱠᱟᱹ ᱟᱠᱟᱱᱟ? ᱠᱩᱢᱟᱹᱝ, ᱦᱳᱭ᱾ ᱟᱢᱮᱢ ᱴᱷᱤᱠ ᱚᱠᱛᱚ ᱨᱮᱢ ᱥᱮᱴᱮᱨ ᱮᱱᱟ᱾ ᱟᱢ ᱠᱟᱹᱴᱤᱡ ᱵᱤᱪᱟᱹᱨ ᱛᱟᱹᱞᱤᱧ ᱢᱮᱥᱮ᱾ ᱪᱮᱫ ᱤᱧ ᱵᱤᱪᱟᱹᱨ ᱛᱟᱵᱤᱱᱟ? ᱱᱚᱣᱟ ᱴᱚᱞᱟ ᱢᱟ ᱛᱩᱞ ᱞᱮᱜᱼᱟ ᱵᱤᱱ, ᱫᱚᱦᱚᱭᱮᱜᱼᱟ ᱵᱤᱱ᱾ ᱛᱮᱦᱮᱧ ᱪᱮᱫ ᱠᱷᱟᱹᱛᱤᱨ ᱵᱤᱱ ᱠᱟᱹᱭᱡᱟᱹᱜ ᱠᱟᱱᱟ, ᱱᱚᱣᱟ ᱞᱟᱹᱭ ᱵᱤᱱ᱾ ᱵᱩᱞᱩᱝ᱾ ᱵᱩᱞᱩᱝ᱾ ᱵᱩᱞᱩᱝ ᱵᱟᱹᱪᱩᱜ ᱛᱟᱹᱵᱤᱱᱟ? ᱩᱛᱩ ᱨᱮ ᱵᱩᱞᱩᱝ ᱵᱟᱹᱧ ᱢᱮᱥᱟ᱾ ᱵᱩᱞᱩᱝ ᱫᱚ ᱢᱮᱱᱟᱜᱼᱟ᱾ ᱚ ᱦᱚ᱾ ᱦᱳᱭ, ᱵᱩᱞᱩᱝ ᱵᱟᱭ ᱢᱮᱥᱟ ᱠᱟᱜᱼᱟ, ᱥᱟᱵᱟᱜ ᱜᱮᱭᱟ᱾ ᱤᱧ ᱫᱟᱠᱟ ᱡᱚᱠᱷᱚᱱᱤᱧ ᱡᱚᱢ ᱠᱮᱜᱼᱟ, ᱢᱤᱫ ᱰᱩᱸᱵᱩᱜ ᱤᱧ ᱡᱚᱢ ᱠᱟᱜᱼᱟ, ᱩᱛᱩ ᱢᱟ ᱥᱟᱵᱟᱜ ᱜᱮ᱾ ᱚ, ᱩᱛᱩ ᱨᱮ ᱵᱩᱞᱩᱝ ᱵᱟᱭ ᱢᱮᱥᱟ ᱠᱟᱜᱼᱟ᱾ ᱵᱟᱹᱧ ᱡᱚᱢ ᱞᱮᱜᱼᱟ᱾ ᱚ, ᱱᱚᱣᱟ ᱥᱟᱢᱟᱱᱱᱚ ᱠᱟᱛᱷᱟ ᱠᱷᱟᱹᱛᱤᱨ᱾ ᱜᱚᱦᱚᱲ ᱩᱰᱩᱠ ᱠᱮᱫᱮᱭᱟᱹᱧ ᱚᱲᱟᱜ ᱠᱷᱚᱱᱤᱧ ᱞᱟᱜᱟ ᱩᱰᱩᱠᱮ ᱞᱟᱹᱜᱤᱫ᱾ ᱟᱸᱡᱚᱢ ᱢᱮ ᱵᱷᱟᱫᱩ, ᱟᱢ ᱚᱱᱟ ᱯᱟᱜᱽᱞᱟ ᱵᱩᱫᱷᱤ ᱵᱚᱱᱫ ᱠᱟᱜ ᱛᱟᱢ᱾ ᱪᱮᱫ ᱯᱟᱜᱽᱞᱟ? ᱚᱱᱮ ᱡᱮ ᱵᱩᱞᱩᱝ ᱠᱷᱟᱹᱛᱤᱨ ᱵᱟᱹᱦᱩᱢ ᱞᱟᱜᱟ ᱩᱰᱩᱠᱮ ᱠᱟᱱᱟ᱾ ᱟᱪᱪᱷᱟ᱾ ᱱᱚᱣᱟ ᱦᱚᱲ ᱠᱚ ᱡᱩᱫᱤ ᱵᱟᱲᱟᱭ ᱢᱮᱭᱟ ᱠᱚ, ᱟᱹᱰᱤ ᱠᱷᱟᱨᱟᱯ ᱠᱚ ᱵᱩᱡᱷᱟᱹᱣᱟ᱾ ᱠᱷᱟᱨᱟᱯ ᱫᱚ ᱵᱟᱝᱟ᱾ ᱭᱟ, ᱤᱧᱤᱧ ᱵᱟᱯᱞᱟ ᱟᱠᱟᱱ ᱫᱟᱠᱟ ᱩᱛᱩ ᱪᱚᱸᱫᱟ ᱵᱟᱠᱷᱨᱟ, ᱦᱮᱸ᱾ ᱫᱟᱠᱟ ᱠᱚ ᱩᱛᱩ ᱠᱚ ᱤᱢᱟᱹᱧᱟ, ᱢᱮᱱᱠᱷᱟᱱ ᱵᱩᱞᱩᱝ ᱡᱩᱫᱤ ᱵᱟᱭ ᱮᱢᱟᱜᱼᱟ, ᱚᱠᱚᱭ ᱟᱹᱛᱩ ᱦᱚᱲ ᱦᱚᱦᱚ ᱠᱟᱛᱮ ᱤᱧ ᱮᱨ ᱦᱚᱪᱚ ᱠᱚᱣᱟ? ᱱᱚᱣᱟ ᱫᱚ ᱴᱷᱤᱠ ᱠᱟᱛᱷᱟ ᱜᱮᱢ ᱞᱟᱹᱭᱮᱜᱼᱟ, ᱢᱮᱱᱠᱷᱟᱱ ᱵᱟᱹᱦᱩ ᱫᱚ ᱮᱢᱟᱱ ᱛᱮᱢᱟᱱ ᱪᱮᱫ ᱠᱚ ᱠᱟᱹᱢᱤ ᱠᱷᱟᱹᱛᱤᱨ ᱚᱠᱟᱨᱮ ᱵᱮᱠᱷᱮᱭᱟᱞ ᱧᱚᱜ ᱮᱱᱟ, ᱱᱚᱣᱟᱛᱮ ᱵᱩᱞᱩᱝ ᱯᱟᱞᱮ ᱵᱟᱭ ᱮᱨ ᱠᱟᱜ ᱜᱮᱭᱟ᱾ ᱢᱤᱫ ᱥᱟᱶᱛᱮ ᱱᱚᱝᱠᱟ ᱮᱰᱡᱟᱥᱴ ᱦᱟᱛᱟᱲ ᱢᱮ᱾ ᱟᱫᱚ ᱛᱮᱦᱮᱧ ᱦᱤᱲᱤᱧ ᱠᱮᱜᱼᱟ ᱢᱮᱱᱛᱮ ᱚᱱᱟ ᱠᱷᱟᱹᱛᱤᱨ ᱚᱲᱟᱜ ᱠᱷᱚᱱᱮᱢ ᱞᱟᱜᱟ ᱩᱰᱩᱠ ᱠᱤᱧᱟ? ᱚᱱᱟ ᱠᱷᱟᱹᱛᱤᱨ ᱜᱮ ᱛᱤᱧ ᱞᱟᱜᱟ᱾ ᱪᱚᱞᱚ, ᱪᱚᱞᱚ, ᱟᱢ ᱫᱚ ᱪᱚᱞᱚ᱾ ᱫᱟᱞ ᱠᱤᱫᱤᱧᱟᱢ ᱥᱮ? ᱱᱚᱝᱠᱟ ᱱᱚᱝᱠᱟᱢ ᱥᱟᱵ ᱞᱮᱫ ᱫᱚᱢ ᱫᱟᱞ ᱞᱤᱫᱤᱧᱟ ᱥᱮ? ᱟᱫᱚ ᱩᱱᱤ ᱫᱚ ᱵᱟᱭ ᱫᱟᱞ ᱠᱟᱜ ᱢᱮᱭᱟ? ᱵᱟᱵᱟ, ᱤᱧ ᱫᱟᱞ ᱢᱮᱭᱟ᱾ ᱟᱢ ᱥᱟᱞᱟᱜ ᱤᱧ ᱫᱟᱞ᱾ ᱟᱢ ᱱᱚᱝᱠᱟ ᱱᱚᱝᱠᱟ ᱞᱮ ᱟᱢ ᱪᱮᱫᱟᱜ ᱛᱚᱵᱮ? ᱟᱨ ᱱᱚᱝᱠᱟ ᱪᱮᱫ ᱢᱮᱛᱮ? ᱟᱸᱡᱚᱢ ᱢᱮ, ᱩᱱᱤ ᱫᱚ ᱵᱟᱹᱦᱩ ᱫᱚ ᱵᱟᱭ ᱫᱟᱞ ᱠᱟᱜ ᱢᱮᱭᱟ, ᱤᱧᱤᱧ ᱫᱟᱞ ᱠᱟᱜ ᱢᱮᱭᱟ᱾ ᱟᱢᱮᱢ ᱫᱟᱞ ᱠᱤᱫᱤᱧ? ᱦᱳᱭ, ᱫᱟᱞ ᱠᱮᱫ ᱢᱮᱭᱟ᱾ ᱠᱩᱢᱟᱹᱝ ᱦᱩᱭ ᱠᱟᱛᱮ ᱮᱢ ᱫᱟᱞ ᱠᱤᱫᱤᱧ? ᱠᱩᱢᱟᱹᱝ ᱦᱩᱭ ᱠᱟᱛᱮ? ᱱᱤᱛ ᱫᱚ ᱠᱩᱢᱟᱹᱝ ᱤᱧ ᱫᱟᱞ ᱜᱚᱫ ᱠᱮᱫ ᱢᱮᱭᱟ᱾ ᱦᱮᱸ? ᱤᱧ ᱡᱮ ᱱᱚᱰᱮ ᱦᱟᱹᱲᱩᱵ ᱠᱟᱛᱮ ᱟᱹᱪᱩᱨ ᱠᱤᱫᱤᱧ ᱫᱚ ᱜᱚᱴᱟ᱾ ᱟᱢᱤᱧ ᱟᱹᱪᱩᱨ ᱠᱮᱫ ᱢᱮ ᱫᱚ᱾ ᱟᱫᱚ? ᱚᱱᱟ ᱨᱟᱹᱜᱤ ᱛᱮᱢ ᱫᱟᱞ ᱠᱤᱫᱤᱧ᱾ ᱵᱟᱢ ᱟᱲᱟᱜ ᱤᱧ ᱠᱟᱱ ᱫᱚ, ᱵᱟᱢ ᱫᱟᱞ ᱠᱮᱢᱟ, ᱵᱟᱢ ᱟᱲᱟᱜ ᱤᱧ ᱠᱟᱱᱟ᱾ ᱥᱟᱵ ᱠᱚᱴᱚᱢ ᱢᱚᱴᱚᱢ ᱠᱮᱫ ᱟᱢ ᱢᱮᱭᱟ᱾ ᱵᱟᱢ ᱵᱤᱪᱟᱹᱨ ᱫᱟ᱾ ᱩᱴᱷᱟᱹᱣ ᱢᱮ ᱫᱚ, ᱟᱹᱞᱤᱧ ᱞᱤᱧ ᱤᱧᱤᱧ ᱞᱟᱜᱟ ᱚᱰᱚᱠ ᱠᱮᱭᱟ᱾ ᱴᱷᱤᱠ ᱜᱮ, ᱵᱟᱹᱫᱩᱢ ᱞᱟᱹᱭ ᱠᱟᱜᱼᱟ᱾ ᱤᱧ ᱫᱚ ᱵᱟᱹᱧ ᱵᱤᱪᱟᱹᱨ ᱫᱟᱲᱮᱭᱟᱜᱼᱟ᱾ ᱤᱧ ᱪᱟᱞᱟᱜ ᱠᱟᱹᱱᱟᱹᱧ ᱦᱟᱱᱟ ᱴᱚᱞᱟ ᱮᱱᱮᱡ᱾ ᱩᱱᱤ ᱛᱷᱚᱨᱯᱚ ᱦᱟᱲᱟᱢᱤᱧ ᱦᱚᱦᱚ ᱟᱹᱜᱩᱭ ᱠᱟᱱᱟ᱾ ᱟᱹᱵᱤᱱᱟᱜ ᱵᱤᱪᱟᱹᱨ ᱛᱟᱹᱵᱤᱱᱟ᱾ ᱛᱷᱚᱨᱯᱚ ᱦᱟᱲᱟᱢ? ᱦᱳᱭ, ᱛᱷᱚᱨᱯᱚ ᱦᱟᱲᱟᱢ᱾ ᱛᱷᱚᱨᱯᱚ ᱦᱟᱲᱟᱢ ᱫᱚ ᱵᱤᱪᱟᱹᱨ ᱫᱟᱲᱮᱭᱟᱜᱼᱟ᱾ ᱟᱨᱚ ᱫᱟᱞᱤᱧᱟ ᱱᱟᱜ᱾ ᱵᱟᱝᱟ, ᱵᱟᱹᱵᱩ, ᱟᱞᱚᱵᱤᱱ ᱪᱤᱱᱛᱟᱹᱭᱟ᱾ ᱦᱮᱞᱟ, ᱱᱩᱭ ᱵᱷᱟᱫᱩ ᱫᱚ ᱤᱧ ᱫᱚ ᱵᱟᱹᱧ ᱥᱟᱢᱵᱲᱟᱣ ᱫᱟᱲᱮᱭᱟᱭᱟ᱾ ᱱᱩᱭ ᱛᱷᱚᱨᱯᱚ ᱦᱟᱲᱟᱢ ᱱᱤᱛ ᱫᱚᱧ ᱪᱟᱞᱟᱜ ᱠᱟᱱᱟ᱾ ᱛᱷᱚᱨᱯᱚ ᱦᱟᱲᱟᱢ ᱟᱹᱜᱩᱭ ᱢᱮ᱾ ᱛᱷᱚᱨᱯᱚ ᱦᱟᱲᱟᱢ ᱤᱧ ᱥᱩᱴ ᱮᱭᱟ᱾ ᱛᱷᱚᱨᱯᱚ ᱦᱟᱲᱟᱢ ᱦᱚᱸᱧ ᱥᱩᱴ ᱮᱭᱟ᱾ ᱪᱟᱞᱟᱜ ᱠᱟᱹᱱᱟᱹᱧ ᱵᱷᱟᱫᱩ, ᱟᱢ ᱪᱮᱫᱟᱜ ᱮᱢ ᱯᱷᱩᱴᱟᱹᱱᱤᱭᱟ? ᱱᱩᱭ ᱦᱟᱲᱟᱢᱤᱧ ᱦᱚᱦᱚ ᱟᱹᱜᱩᱭ ᱠᱟᱱᱟ, ᱵᱤᱪᱟᱹᱨᱟᱢ ᱠᱟᱱᱟᱞᱤᱧ ᱦᱟᱸᱜ᱾ ᱴᱷᱤᱠ ᱜᱮᱭᱟ, ᱵᱮᱥ ᱴᱷᱤᱠ ᱧᱚᱜ ᱤᱧ ᱜᱮᱭᱟ᱾ ᱵᱤᱪᱟᱹᱨᱟᱢ ᱠᱟᱱᱟ᱾ ᱮ ᱠᱩᱢᱟᱹᱝ, ᱟᱞᱚᱢ ᱪᱟᱞᱟᱜᱼᱟ, ᱤᱧ ᱫᱚ ᱫᱟᱞᱤᱧᱟ ᱱᱟ ᱟᱨᱚ ᱵᱟᱠᱷᱟᱱ᱾ ᱵᱟᱹᱦᱩ, ᱟᱢ ᱢᱚᱴᱮ ᱢᱚᱴᱮ ᱟᱞᱚᱢ ᱪᱤᱱᱛᱟᱹᱭᱟ᱾ ᱤᱧ ᱱᱤᱛ ᱜᱤᱧ ᱪᱟᱞᱟᱜ ᱠᱟᱱᱟ, ᱩᱱᱤ ᱛᱷᱚᱨᱯᱚ ᱦᱟᱲᱟᱢ ᱥᱟᱵ ᱠᱟᱛᱮ ᱦᱤᱡᱩᱜ ᱠᱟᱱᱟ, ᱱᱩᱭ ᱫᱚᱞᱤᱧ ᱵᱤᱪᱟᱹᱨᱟᱭ ᱠᱟᱱᱟ᱾ ᱫᱩ, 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 ᱫᱩ᱾ ᱟᱵᱟᱨ ᱜᱚᱫᱮ ᱠᱟᱱᱟᱞᱤᱧ᱾ ᱟᱹᱰᱤ ᱞᱚᱜᱚᱱ ᱯᱮ ᱦᱤᱡᱩᱜᱼᱟ᱾ ᱦᱚᱸ, ᱦᱤᱡᱩᱜ ᱠᱟᱱᱟᱞᱤᱧ, ᱱᱤᱛ ᱜᱤᱧ ᱪᱟᱞᱟᱜ ᱠᱟᱱᱟ, ᱱᱤᱛ ᱜᱤᱧ ᱦᱤᱡᱩᱜ ᱠᱟᱱᱟᱞᱤᱧ᱾ ᱚᱠᱚᱭᱟᱜ ᱵᱷᱩᱞ ᱠᱟᱱᱟ, ᱤᱧ ᱱᱚᱰᱮᱧ ᱫᱮᱠᱷᱟᱣ ᱯᱮᱭᱟ᱾ ᱤᱧᱟᱹᱜ ᱵᱩᱞᱩᱝ, ᱦᱚᱠ ᱟᱢ ᱵᱩᱞᱩᱝ ᱵᱟᱢ ᱮᱨ ᱠᱟᱣ, ᱟᱨᱦᱚᱸ ᱤᱧ ᱪᱮᱛᱟᱱ ᱨᱮ ᱡᱚᱵᱟᱵ ᱮᱢ ᱮᱢᱟ᱾ ᱤᱱᱟᱹ ᱠᱟᱛᱷᱟ ᱜᱮ ᱵᱟᱨ ᱵᱟᱨ, ᱤᱱᱟᱹ ᱠᱟᱛᱷᱟ ᱜᱮ ᱵᱟᱨ ᱵᱟᱨ᱾ ᱤᱱᱟᱹ ᱠᱟᱛᱷᱟ ᱤᱧ ᱯᱩᱨᱟᱹ ᱥᱟᱵᱟᱜ ᱛᱮ ᱫᱟᱠᱟᱧ ᱡᱚᱢ ᱠᱮᱜᱼᱟ ᱛᱮᱦᱮᱧ, ᱢᱤᱫ ᱰᱩᱸᱵᱩᱜ ᱫᱟᱠᱟ, ᱫᱟᱠᱟ ᱦᱚᱸ ᱤᱱᱠᱟᱹ ᱜᱮ ᱦᱮᱱᱟᱜᱼᱟ, ᱵᱟᱹᱧ ᱡᱚᱢ ᱠᱟᱜᱼᱟ᱾ ᱦᱳᱭ, ᱪᱤᱠᱟᱹᱜ ᱠᱟᱱᱟ ᱵᱤᱱ? ᱟᱫᱚ ᱧᱮᱞ ᱢᱮ, ᱧᱮᱞ ᱢᱮ, ᱛᱷᱚᱨᱯᱚᱲᱤᱧ ᱟᱹᱜᱩ ᱠᱟᱫᱮᱭᱟ᱾ ᱪᱤᱠᱟᱹ ᱵᱤᱱ ᱠᱟᱵᱟ ᱠᱩᱵᱩᱜ ᱠᱟᱱᱟ ᱱᱚᱰᱮ ᱫᱚ? ᱱᱩᱭ᱾ ᱦᱳᱭ᱾ ᱱᱩᱭ ᱛᱷᱚᱨᱯᱚ ᱦᱟᱲᱟᱢ᱾ ᱭᱟ, ᱦᱳᱭ, ᱟᱵᱚ ᱟᱹᱛᱩ ᱨᱮ ᱢᱩᱠᱷᱤᱭᱟᱹ᱾ ᱦᱳᱭ ᱡᱮ, ᱚᱱᱟ ᱢᱟᱧ ᱵᱟᱲᱟᱭᱟ᱾ ᱱᱩᱭᱮ ᱵᱤᱪᱟᱹᱨᱟ, ᱱᱩᱭ᱾ ᱪᱮᱫ ᱭᱟ ᱛᱷᱚᱨᱯᱚ ᱦᱟᱲᱟᱢ ᱟᱫᱚᱢ ᱛᱷᱟᱯᱟ ᱩᱛᱟᱹᱨᱤᱧ ᱠᱟᱱᱟ? ᱪᱮᱫ ᱭᱟ ᱵᱟᱭ ᱛᱷᱟᱯᱟ ᱢᱮᱭᱟ? ᱟᱹᱛᱩ ᱨᱮ ᱢᱤᱫᱴᱤᱡ ᱢᱩᱠᱷᱤᱭᱟᱹ ᱦᱟᱲᱟᱢ ᱠᱟᱱᱟᱭ, ᱢᱤᱫᱴᱤᱡ ᱧᱩᱛᱩᱢᱟᱱ ᱦᱟᱲᱟᱢ ᱠᱟᱱᱟᱭ, ᱢᱤᱫᱴᱤᱡ ᱦᱟᱲᱟᱢ ᱦᱚᱲ ᱠᱚᱫᱚ ᱠᱷᱟᱹᱛᱤᱨ ᱵᱟᱹᱪᱩᱜ ᱛᱟᱢᱟ᱾ ᱠᱷᱟᱹᱛᱤᱨ ᱵᱟ? ᱟᱫᱚ? ᱪᱮᱫ ᱵᱤᱱ ᱪᱤᱠᱟᱹ ᱠᱟᱱᱟ ᱢᱟᱥᱮ ᱞᱟᱹᱭ ᱢᱮ? ᱦᱮᱸ, ᱦᱳᱭ ᱞᱤᱧ ᱞᱟᱹᱭᱮᱜᱼᱟ᱾ ᱠᱟᱛᱷᱟ ᱦᱩᱭᱩᱜ ᱠᱟᱱᱟ ᱱᱚᱜᱼᱚᱭ ᱦᱟᱲᱟᱢ ᱧᱮᱞ ᱢᱮ, ᱦᱮᱸ? ᱦᱮᱸ, ᱦᱮᱸ᱾ ᱤᱧᱤᱡ ᱮᱨᱟ ᱛᱤᱧ, ᱦᱮᱸ᱾ ᱦᱮᱸ᱾ ᱟᱫᱚ ᱠᱟᱛᱷᱟ ᱦᱩᱭᱩᱜ ᱠᱟᱱᱟ, ᱵᱩᱞᱩᱝ ᱵᱟᱭ ᱮᱨ ᱞᱮᱜᱼᱟ ᱩᱛᱩ ᱨᱮ᱾ ᱵᱩᱞᱩᱝ ᱵᱟᱭ ᱮᱨ ᱞᱮᱜᱼᱟ᱾ ᱫᱟᱠᱟ ᱡᱚᱢ ᱡᱚᱠᱷᱚᱱᱤᱧ ᱫᱩᱲᱩᱵ ᱮᱱᱟ, ᱦᱮᱸ᱾ ᱥᱟᱵᱟᱜ ᱠᱤᱫᱤᱧᱟ᱾ ᱦᱮᱸ᱾ ᱤᱧ ᱡᱚᱢᱟ ᱪᱤᱠᱟᱹᱛᱮ, ᱢᱟᱥᱮ ᱞᱟᱹᱭ ᱢᱮ? ᱢᱟᱥᱮ, ᱢᱟᱥᱮ ᱞᱟᱹᱭ ᱢᱮ, ᱩᱛᱩ ᱨᱮ ᱪᱮᱫᱟᱜ ᱟᱢ ᱵᱩᱞᱩᱝ ᱵᱟᱢ ᱮᱨ ᱞᱮᱜᱼᱟ? ᱮ ᱦᱟᱲᱟᱢ, ᱦᱟᱱᱟ ᱱᱟᱧ ᱠᱟᱹᱢᱤᱭᱮᱫ ᱛᱟᱦᱮᱸᱫ ᱛᱚ, ᱚᱱᱟ ᱠᱷᱟᱹᱛᱤᱨ ᱤᱧ ᱦᱤᱲᱤᱧ ᱠᱮᱜᱼᱟ᱾ ᱱᱚᱣᱟ ᱠᱟᱛᱷᱟ ᱠᱷᱟᱹᱛᱤᱨ ᱜᱮ ᱮᱱᱟᱝ ᱠᱷᱚᱱᱟᱜ ᱮᱠᱵᱟᱨ ᱚᱲᱟᱜ ᱠᱷᱚᱱᱮ ᱞᱟᱜᱟ ᱚᱰᱚᱠᱤᱧ ᱠᱟᱱᱟᱭ, ᱫᱟᱞᱤᱧ ᱠᱟᱱᱟᱭ, ᱛᱚᱞᱤᱧ ᱠᱟᱱᱟᱭ᱾ ᱢᱟᱥᱮ, ᱢᱟᱥᱮ, ᱟᱹᱵᱤᱱ ᱜᱮ ᱞᱟᱹᱭ ᱵᱤᱱ, ᱩᱛᱩ ᱨᱮ ᱠᱟᱹᱴᱤᱡ ᱵᱩᱞᱩᱝ ᱢᱮᱥᱟ ᱠᱟᱛᱮ ᱵᱟᱢ ᱡᱚᱢ ᱫᱟᱲᱮᱭᱟᱜᱼᱟ? ᱚᱱᱟ ᱠᱷᱟᱹᱛᱤᱨ ᱚᱲᱟᱜ ᱠᱷᱚᱱᱮᱢ ᱞᱟᱜᱟ ᱚᱰᱚᱠᱤᱧᱟ? ᱴᱷᱤᱠ ᱠᱟᱛᱷᱟ ᱜᱮ ᱛᱚ, ᱩᱛᱩ ᱨᱮ ᱡᱩᱫᱤ ᱵᱩᱞᱩᱝ ᱵᱟᱝ ᱮᱨ ᱟᱠᱟᱱᱟ, ᱱᱤᱡᱮᱛᱮ ᱮᱨ ᱠᱟᱛᱮ ᱦᱚᱸᱢ ᱡᱚᱢ ᱫᱟᱲᱮᱭᱟᱜ ᱜᱮᱭᱟ᱾ ᱚᱱᱟ ᱢᱮᱱᱛᱮ ᱪᱮᱫ ᱜᱚᱲᱚᱢ ᱵᱟᱹᱦᱩ ᱚᱲᱟᱜ ᱠᱷᱚᱱᱮᱢ ᱞᱟᱜᱟ ᱛᱩᱫᱮᱭᱟ? ᱵᱟᱝ, ᱵᱟᱝ, ᱢᱚᱴᱷᱮ ᱢᱚᱴᱷᱮ ᱵᱟᱝ ᱴᱷᱤᱠ ᱟᱠᱟᱱᱟ ᱱᱚᱣᱟ ᱫᱚ᱾ ᱵᱟᱝ ᱠᱟᱱᱟ, ᱪᱤᱠᱟᱹᱛᱮ ᱵᱟᱝ ᱠᱟᱱᱟ? ᱜᱚᱲᱚᱢ ᱦᱟᱲᱟᱢ, ᱱᱚᱣᱟ ᱟᱸᱡᱚᱢ ᱢᱮ᱾ ᱦᱚᱸ, ᱦᱚᱸ᱾ ᱟᱢ ᱦᱚᱸ ᱟᱸᱡᱚᱢ ᱢᱮ, ᱦᱮᱸ? ᱞᱟᱹᱭ ᱢᱮ, ᱞᱟᱹᱭ ᱢᱮ᱾ ᱢᱤᱫ ᱦᱚᱲ ᱩᱛᱩᱭ ᱪᱚᱸᱫᱟᱭᱮᱜᱼᱟ᱾ ᱦᱳᱭ᱾ ᱵᱩᱞᱩᱝ, ᱢᱟᱹᱨᱤᱪ, ᱥᱟᱥᱟᱝ ᱡᱷᱚᱛᱚᱱᱟᱜ ᱮᱢᱟ᱾ ᱦᱚᱸ, ᱦᱚᱸ᱾ ᱦᱮᱸ? ᱦᱚᱸ᱾ ᱢᱮᱱᱠᱷᱟᱱ ᱡᱩᱫᱤ ᱢᱤᱫ ᱦᱚᱲ ᱡᱚᱢ ᱚᱠᱛᱚᱭ ᱴᱷᱤᱠᱟᱹᱭᱟᱭ ᱡᱮ ᱵᱩᱞᱩᱝ ᱵᱟᱝ ᱮᱨ ᱟᱠᱟᱱᱟ, ᱛᱚᱵᱮ ᱪᱤᱠᱟᱹᱛᱮ ᱡᱚᱢᱟᱭ? ᱟᱢᱮᱢ ᱪᱤᱠᱟᱹᱛᱮᱢ ᱡᱚᱢᱟ, ᱴᱷᱤᱠᱟᱹ ᱠᱮᱜᱼᱟ? ᱛᱷᱟᱯᱟ ᱟᱛᱮ ᱤᱧ ᱡᱚᱢᱟ, ᱥᱮ? ᱤᱱᱟᱹ ᱠᱟᱛᱷᱟ ᱜᱮ ᱮᱱᱟᱝ ᱠᱷᱚᱱᱟᱜ ᱵᱟᱭ ᱵᱩᱡᱷᱟᱹᱣ ᱫᱟᱲᱮᱭᱟᱜᱼᱟ᱾ ᱦᱮᱸ? ᱤᱱᱟᱹ ᱠᱟᱛᱷᱟ ᱜᱮ, ᱤᱱᱟᱹ ᱠᱟᱛᱷᱟ ᱜᱮ᱾ ᱚᱠᱟ ᱤᱱᱟᱹ ᱠᱟᱛᱷᱟ? ᱱᱟᱥᱮᱱᱟᱜ ᱡᱩᱫᱤ ᱵᱩᱞᱩᱝ ᱟᱢᱮᱢ ᱮᱨᱟᱜᱼᱟ, ᱛᱚᱵᱮ ᱠᱷᱟᱱ ᱟᱨᱟᱢ ᱥᱮᱢ ᱡᱚᱢ ᱠᱮᱭᱟ ᱥᱮ? ᱱᱟᱥᱮᱱᱟᱜ ᱮᱨ ᱛᱮᱫᱚ ᱵᱟᱝ ᱟᱫᱟᱜᱼᱟ᱾ ᱟᱫᱚ? ᱱᱟᱥᱮᱱᱟᱜ ᱮᱨ ᱛᱮᱫᱚ ᱵᱟᱝ ᱟᱫᱟᱜᱼᱟ᱾ ᱢᱤᱫ ᱠᱚᱲᱦᱟ ᱩᱛᱩ ᱨᱮ ᱱᱟᱥᱮᱱᱟᱜ ᱮᱢ ᱮᱨᱟᱜ ᱠᱷᱟᱱ ᱪᱤᱠᱟᱹ ᱟᱫᱟᱜ? ᱢᱤᱫ ᱠᱚᱲᱦᱟ ᱩᱛᱩ ᱮᱨ ᱫᱚ ᱵᱟᱝᱟ᱾ ᱟᱫᱚ? ᱟᱢ ᱡᱮ ᱛᱤᱱᱟᱹᱜ ᱞᱩ ᱠᱟᱜ ᱢᱮᱭᱟᱭ ᱵᱟᱹᱦᱩ ᱱᱟ᱾ ᱟᱪᱪᱷᱟ, ᱟᱪᱪᱷᱟ᱾ ᱴᱟᱹᱴᱭᱟᱹ ᱨᱮ ᱦᱮᱸ᱾ ᱤᱱᱟᱹᱜ ᱮᱨᱟᱜ ᱢᱮ᱾ ᱦᱮᱸ᱾ ᱟᱪᱪᱷᱟ, ᱚᱱᱮ ᱡᱮ ᱤᱧ ᱚᱠᱟ ᱡᱮ ᱦᱟᱸᱜ ᱴᱟᱹᱴᱭᱟᱹ ᱨᱤᱧ ᱦᱳᱭ, ᱦᱳᱭ᱾ ᱦᱮᱸ᱾ ᱚᱱᱟ ᱨᱮᱧ ᱮᱨᱟᱜ᱾ ᱦᱳᱭ᱾ ᱦᱮᱸ᱾ ᱛᱚᱵᱮ ᱤᱧ ᱫᱩᱧ ᱵᱟᱯᱞᱟᱭᱮᱱᱟ ᱪᱮᱫᱟᱜ? ᱤᱧ ᱡᱩᱫᱤᱧ ᱮᱨᱟᱜᱼᱟ ᱩᱛᱩ ᱨᱮ ᱵᱩᱞᱩᱝ, ᱛᱚᱵᱮᱧ ᱵᱟᱯᱞᱟᱭᱮᱱᱟ ᱪᱮᱫᱟᱜ? ᱰᱟᱺᱜᱩᱣᱟᱹ ᱛᱤᱧ ᱛᱟᱦᱮᱸ ᱠᱚᱜ᱾ ᱧᱮᱞᱮ ᱠᱟᱱᱟᱢ ᱦᱟᱲᱟᱢ, ᱚᱠᱟ ᱞᱮᱠᱟ ᱵᱮᱠᱟᱨ ᱵᱮᱠᱟᱨ ᱡᱩᱠᱛᱤ ᱛᱟᱭ᱾ ᱟᱢ ᱫᱚ ᱵᱟᱢ ᱜᱟᱱᱚᱜ᱾ ᱦᱮᱸ? ᱵᱟᱢ ᱜᱟᱱᱚᱜ᱾ ᱵᱟᱹᱧ ᱜᱟᱱᱚᱜ᱾ ᱚᱦᱚᱸ᱾ ᱚᱠᱟ, ᱪᱮᱫ ᱡᱩᱠᱛᱤ ᱢᱟᱥᱮ ᱪᱮᱫ? ᱵᱩᱡᱷᱟᱹᱣᱟᱹᱧ ᱢᱮ ᱛᱚ, ᱵᱩᱡᱷᱟᱹᱣᱟᱹᱧ ᱢᱮ᱾ ᱟᱢ ᱥᱟᱨᱟ ᱫᱚ ᱠᱩᱱᱟᱹᱢᱤ ᱧᱤᱫᱟᱹ ᱨᱮ ᱦᱮᱸᱫᱮ ᱨᱤᱢᱤᱞ ᱠᱟᱱᱟ, ᱵᱚᱫᱡᱟᱛ ᱠᱟᱹᱦᱤ ᱠᱟ ᱥᱟᱨᱟ᱾ ᱦᱳᱭ, ᱴᱷᱤᱠ ᱦᱟᱲᱟᱢᱮᱢ ᱞᱟᱹᱭ ᱠᱟᱜᱼᱟ᱾ ᱱᱩᱭ ᱥᱟᱞᱟ ᱫᱚ ᱠᱩᱱᱟᱹᱢᱤ ᱧᱤᱫᱟᱹ ᱨᱮ ᱦᱮᱸᱫᱮ ᱨᱤᱢᱤᱞ ᱠᱟᱱᱟᱭ᱾ ᱪᱮᱞᱮ? ᱵᱩᱡᱷᱟᱹᱣ ᱠᱮᱜ ᱟᱢ ᱛᱚ ᱪᱮᱫ ᱞᱮᱠᱟ ᱠᱚ ᱢᱮᱛᱟᱢ ᱠᱟᱱᱟ? ᱱᱟᱡᱟ ᱦᱚᱸ ᱵᱟᱢ ᱵᱩᱡᱷᱟᱹᱣᱮᱜᱼᱟ᱾ ᱟᱢ ᱫᱚ ᱥᱟᱹᱨᱤᱜᱮ ᱠᱩᱱᱟᱹᱢᱤ ᱧᱤᱫᱟᱹ ᱨᱤᱱᱤᱡ ᱦᱮᱸᱫᱮ ᱨᱤᱢᱤᱞ ᱠᱟᱱᱟᱢ᱾ ᱠᱷᱟᱹᱞᱤ ᱦᱮᱸᱫᱮ ᱥᱩᱢᱩᱝ ᱫᱚ ᱵᱟᱝᱟ, ᱟᱨᱟᱜ, ᱞᱤᱞ, ᱯᱩᱸᱰ, ᱥᱟᱥᱟᱝ ᱟᱨᱦᱚᱸ ᱮᱢᱟᱱ ᱛᱮᱭᱟᱜ᱾ ᱜᱚᱛᱤᱭᱟᱹᱧ ᱠᱟᱱᱟ, ᱤᱧᱮᱢ ᱜᱚᱛᱤᱭᱟᱹᱧ ᱠᱟᱱᱟ᱾ ᱵᱟᱝᱟ, ᱦᱮᱸ? ᱪᱚ ᱟᱢᱟᱹᱧ᱾ ᱠᱷᱟᱨᱟ ᱟᱹᱛᱤᱧ ᱛᱷᱩᱣᱟᱢᱟ ᱦᱮᱸ ᱴᱷᱤᱠᱟᱹᱭᱟ᱾ ᱚᱠᱟ ᱞᱮᱠᱟᱢ ᱢᱚᱱᱮ ᱠᱟᱹᱫᱤᱧᱟ? ᱪᱮᱫ ᱠᱟᱛᱷᱟ ᱠᱟᱛᱷᱟ ᱨᱮ ᱟᱢ ᱜᱚᱲᱚᱢ ᱦᱟᱲᱟᱢᱮᱢ ᱛᱷᱩᱣᱟᱹᱧ ᱠᱟᱱᱟ? ᱟᱢ ᱫᱚ ᱪᱮᱫ ᱮᱢ ᱛᱷᱩᱣᱟᱹᱭᱟ? ᱤᱧᱤᱧ ᱛᱷᱩ ᱠᱮᱭᱟ ᱱᱚᱣᱟ ᱪᱟᱴᱚᱢ ᱢᱮ᱾ ᱪᱮᱫᱟᱜ ᱤᱧ ᱪᱟᱴᱚᱜᱟ? ᱪᱟᱴᱚᱜ ᱢᱮ ᱱᱚᱣᱟ᱾ ᱵᱟᱝ, ᱵᱟᱝ ᱜᱟᱱᱚᱜᱼᱟ ᱱᱚᱣᱟ ᱫᱚ᱾ ᱪᱮᱫᱟᱜ ᱵᱟᱭ ᱜᱟᱱᱚᱜᱼᱟ? ᱛᱷᱩ ᱫᱚ ᱪᱤᱠᱟᱹ ᱛᱮᱠᱚ ᱪᱟᱴᱚᱜᱟ? ᱱᱚᱰᱮ ᱟᱢ ᱪᱟᱴᱚᱜ ᱢᱮ᱾ ᱵᱟᱝ, ᱵᱟᱝ ᱜᱟᱱᱚᱜᱼᱟ, ᱟᱫᱷᱟ ᱢᱟ ᱟᱸᱡᱮᱫ ᱪᱟᱵᱟᱭᱮᱱᱟ᱾ ᱵᱟᱭ ᱜᱟᱱᱚᱜᱼᱟ? ᱪᱤᱠᱟᱹᱛᱮ ᱜᱟᱱᱚᱜᱼᱟ ᱱᱚᱣᱟ? ᱱᱚᱰᱮ ᱪᱤᱠᱟᱹᱛᱮᱢ ᱥᱟᱯᱷᱟᱭ ᱛᱟᱢᱟ ᱟᱢᱟᱜ ᱛᱷᱩ? ᱥᱟᱯᱷᱟ ᱫᱚ ᱱᱚᱣᱟ ᱫᱚ ᱡᱚᱜ ᱜᱤᱰᱤ ᱞᱮᱠᱷᱟᱱ ᱥᱟᱯᱷᱟᱜᱼᱟ ᱱᱚᱰᱮ ᱫᱚ᱾ ᱤᱱᱟᱹ ᱠᱷᱟᱱ ᱫᱚ ᱡᱮ ᱢᱤᱫ ᱦᱚᱲᱮ ᱛᱤᱸᱜᱩ ᱫᱟᱲᱮᱭᱟᱜᱼᱟ ᱱᱚᱰᱮ᱾ ᱴᱷᱤᱠ ᱠᱟᱛᱷᱟᱢ ᱞᱟᱹᱭ ᱠᱮᱜᱼᱟ᱾ ᱦᱮᱸ᱾ ᱚᱱᱠᱟ ᱜᱮ ᱡᱩᱫᱤ ᱱᱚᱣᱟᱢ ᱵᱩᱡᱷᱟᱹᱣ ᱠᱮᱜᱼᱟ, ᱦᱮᱸ᱾ ᱦᱮᱞᱟ, ᱦᱮᱸ᱾ ᱱᱚᱣᱟ ᱢᱟ ᱱᱤᱛᱚᱜ ᱢᱟ ᱥᱤᱲᱩᱵ ᱨᱟᱠᱟᱵ ᱢᱟ ᱵᱟᱭ ᱜᱟᱱᱚᱜᱼᱟ᱾ ᱵᱟᱭ ᱜᱟᱱᱚᱜᱼᱟ, ᱵᱟᱭ ᱜᱟᱱᱚᱜᱼᱟ, ᱦᱳᱭ, ᱵᱟᱭ ᱜᱟᱱᱚᱜᱼᱟ᱾ ᱡᱚᱜ ᱞᱮᱱᱠᱷᱟᱱ ᱥᱟᱯᱷᱟᱜᱼᱟ᱾ ᱥᱟᱯᱷᱟᱜᱼᱟ, ᱟᱢ ᱜᱮᱢ ᱞᱟᱹᱭ ᱠᱮᱜᱼᱟ᱾ ᱛᱤᱸᱜᱩ ᱠᱟᱛᱮ᱾ ᱱᱚᱝᱠᱟ ᱜᱮ ᱡᱩᱫᱤ ᱵᱟᱹᱦᱩ ᱩᱛᱩ ᱨᱮ ᱵᱩᱞᱩᱝ ᱵᱟᱭ ᱮᱨ ᱞᱮᱜᱼᱟ, ᱟᱪᱪᱷᱟ, ᱦᱮᱸ, ᱦᱮᱸ᱾ ᱚᱱᱟ ᱟᱢ ᱮᱨ ᱠᱟᱛᱮ ᱡᱩᱫᱤᱢ ᱡᱚᱢ ᱠᱮᱭᱟ, ᱜᱟᱱ ᱠᱚᱜᱼᱟ ᱥᱮ ᱵᱟᱝᱟ? ᱜᱟᱱ ᱠᱚᱜᱼᱟ᱾ ᱦᱮᱸ, ᱦᱮᱸ, ᱜᱟᱱ᱾ ᱟᱢ ᱫᱚ ᱪᱮᱫ ᱯᱟᱜᱽᱞᱟ ᱵᱩᱫᱷᱤᱢ ᱫᱮᱡ ᱠᱟᱜ ᱢᱮ ᱵᱚᱦᱚᱜ ᱨᱮ, ᱟᱢ ᱫᱚ ᱵᱟᱝᱟ ᱵᱩᱞᱩᱝ ᱪᱮᱫᱟᱜ ᱵᱟᱭ ᱮᱨ ᱠᱮᱜᱼᱟ, ᱵᱩᱞᱩᱝ ᱪᱮᱫᱟᱜ ᱵᱟᱭ ᱮᱨ ᱠᱮᱜᱼᱟ, ᱞᱟᱜᱟ ᱩᱰᱩᱠ ᱠᱮᱭᱟᱢ᱾ ᱱᱚᱣᱟ ᱠᱤ ᱦᱩᱭᱩᱜᱼᱟ? ᱦᱟᱯᱮ, ᱦᱟᱯᱮ ᱜᱚᱲᱚᱢ, ᱛᱷᱟᱯᱟ ᱪᱮᱛᱟᱱ ᱛᱷᱟᱯᱟ, ᱛᱷᱟᱯᱟ ᱪᱮᱛᱟᱱ ᱛᱷᱟᱯᱟ, ᱵᱟᱨ ᱵᱟᱨ, ᱵᱟᱨᱚᱢᱵᱟᱨ, ᱫᱤᱱ ᱥᱟᱨᱟᱢ ᱛᱷᱟᱯᱟᱧ ᱠᱟᱱᱟ᱾ ᱟᱫᱚ ᱵᱟᱢ ᱵᱩᱡᱷᱟᱹᱣᱮᱫ ᱫᱚ, ᱪᱮᱫᱟᱜ ᱵᱟᱠᱚ ᱛᱷᱟᱯᱟ ᱢᱮᱭᱟ? ᱟᱢ ᱟᱥᱚᱞᱮ ᱵᱟᱹᱦᱩ ᱞᱟᱜᱟ ᱩᱰᱩᱠᱮᱭᱟᱢ ᱢᱮᱱᱮᱫ ᱫᱚ᱾ ᱚᱦᱚ, ᱤᱧ ᱵᱟᱹᱧ ᱵᱩᱡᱷᱟᱹᱣᱮᱫ ᱛᱮ ᱚᱱᱟ ᱠᱷᱟᱹᱛᱤᱨ ᱫᱤᱱ ᱥᱟᱨᱟᱢ ᱛᱷᱟᱯᱟᱧ ᱠᱟᱱᱟ᱾ ᱦᱳᱭ, ᱚᱱᱟ ᱵᱩᱡᱷᱟᱹᱣ ᱠᱷᱟᱹᱛᱤᱨ ᱤᱧ ᱛᱷᱟᱯᱟᱭᱮᱫ ᱢᱮᱭᱟ᱾ ᱚᱦᱚ, ᱚᱱᱟ ᱠᱷᱟᱹᱛᱤᱨ ᱜᱮ ᱱᱩᱭ ᱫᱚ ᱥᱟᱵ ᱟᱹᱜᱩ ᱠᱟᱫᱮᱭᱟᱢ ᱵᱟ? ᱦᱳᱭ, ᱤᱧ ᱵᱟᱹᱧ ᱵᱩᱡᱷᱟᱹᱣ ᱫᱟᱲᱮᱭᱟᱜ ᱢᱮᱭᱟ ᱥᱮ, ᱦᱮᱸ᱾ ᱚᱱᱟ ᱠᱷᱟᱹᱛᱤᱨ ᱱᱩᱭ ᱦᱟᱲᱟᱢ ᱫᱚᱧ ᱥᱟᱵ ᱟᱹᱜᱩ ᱠᱮᱫᱮᱭᱟ᱾ ᱢᱟᱲ ᱠᱮ ᱫᱮᱵᱛᱟ ᱰᱚᱨᱮ ᱵᱟ᱾ ᱦᱳᱭ᱾ ᱚᱱᱟ ᱱᱤᱛᱚᱜ ᱠᱷᱟᱹᱛᱤᱨ᱾ ᱵᱩᱡᱷᱟᱹᱣ ᱠᱮᱜᱼᱟ ᱛᱚ? ᱱᱤᱛᱤᱧ ᱵᱩᱡᱷᱟᱹᱣ ᱠᱮᱜᱼᱟ᱾ ᱵᱮᱥ ᱴᱷᱤᱠᱮᱢ ᱵᱩᱡᱷᱟᱹᱣ ᱠᱮᱜᱼᱟ ᱛᱚ? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱟᱨ ᱵᱟᱢ ᱞᱟᱜᱟᱭᱟ ᱵᱟᱹᱦᱩ? ᱵᱟᱝᱟ, ᱵᱟᱹᱧ ᱞᱟᱜᱟᱭᱟ, ᱵᱟᱹᱧ ᱞᱟᱜᱟᱭᱟ᱾ ᱵᱟᱢ ᱫᱟᱞᱤᱧᱟ? ᱵᱟᱝᱟ, ᱵᱟᱹᱧ ᱫᱟᱞ ᱢᱮᱭᱟ᱾ ᱴᱷᱤᱠ ᱜᱮᱭᱟ, ᱵᱟᱠᱷᱟᱱ ᱛᱷᱚᱲᱟ ᱥᱤᱞᱜᱟᱹᱫ ᱛᱮᱞᱟᱝ ᱜᱚᱦᱚᱲ ᱢᱮᱭᱟ ᱟᱸᱜᱟᱢ᱾ ᱥᱤᱞᱜᱟᱹᱫ ᱛᱮ? ᱦᱮᱸ᱾ ᱵᱟᱝᱟ, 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 ᱫᱩ ᱨᱩᱣᱟᱹᱲ ᱵᱤᱱ ᱫᱩ᱾ ᱦᱚᱸ, ᱢᱟ ᱪᱟᱞᱟᱜ ᱦᱮᱸ, ᱵᱤᱱ᱾ ᱦᱮᱸ᱾ ᱥᱩᱠ ᱨᱮ ᱵᱤᱱ ᱛᱟᱦᱮᱱ ᱵᱤᱱ᱾ ᱥᱩᱠ ᱨᱮ, ᱥᱩᱠ ᱨᱮ᱾ ᱟᱨᱦᱚᱸ ᱡᱩᱫᱤ ᱱᱚᱣᱟ ᱴᱚᱞᱟ ᱨᱮ ᱱᱚᱝᱠᱟ ᱵᱤᱱ ᱰᱤᱥᱴᱟᱵ ᱠᱚᱣᱟ ᱦᱚᱲ, ᱦᱮᱸ᱾ ᱛᱚᱵᱮ ᱠᱷᱟᱱ ᱛᱚᱞ ᱟᱛᱮ ᱢᱟᱨ ᱢᱮᱭᱟᱞᱮ᱾ ᱵᱟᱝᱟ, ᱵᱟᱝᱟ, ᱟᱨ ᱚᱠᱚᱭ ᱦᱚᱸ ᱟᱞᱚ ᱵᱤᱱ ᱞᱟᱹᱭ ᱟᱠᱚᱣᱟ, ᱤᱧ ᱫᱚ ᱠᱩᱱᱟᱹᱢᱤ ᱧᱤᱫᱟᱹ ᱨᱤᱱᱤᱡ ᱦᱮᱸᱫᱮ ᱨᱤᱢᱤᱞ ᱠᱟᱹᱱᱟᱹᱧ᱾ ᱦᱳᱭ, ᱦᱳᱭ᱾ ᱦᱳᱭ ᱱᱟ? ᱵᱩᱡᱷᱟᱹᱣ ᱠᱮᱜᱼᱟᱢ ᱛᱚ? ᱦᱮᱸ, ᱦᱮᱸ᱾ ᱱᱤᱛᱚᱜ ᱴᱷᱤᱠᱮᱢ ᱵᱩᱡᱷᱟᱹᱣ ᱠᱟᱜ ᱛᱚ? ᱯᱩᱸᱰ ᱨᱤᱢᱤᱞ ᱛᱮᱱᱟᱜ ᱞᱟᱹᱭᱟᱹᱧ ᱵᱤᱱ᱾ ᱟᱨᱦᱚᱸ ᱪᱮᱫ ᱠᱷᱟᱹᱛᱤᱨ ᱵᱤᱱ ᱚᱫᱷᱟᱧ ᱠᱟᱱᱟ? ᱱᱚᱣᱟ ᱫᱚ ᱩᱭᱦᱟᱹᱨ ᱴᱷᱤᱠᱟᱹ ᱠᱟᱛᱮ᱾ ᱚ, ᱩᱭᱦᱟᱹᱨ ᱴᱷᱤᱠᱟᱹ ᱠᱟᱛᱮ᱾ ᱵᱩᱡᱷᱟᱹᱣ ᱠᱮᱫ ᱠᱷᱟᱹᱛᱤᱨ᱾ ᱦᱚᱸ, ᱦᱳᱭ᱾ ᱵᱩᱡᱷᱟᱹᱣ ᱛᱮᱦᱚᱸ ᱫᱟᱞ, ᱵᱟᱝ ᱵᱩᱡᱷᱟᱹᱣᱟᱜ ᱨᱮᱦᱚᱸ ᱫᱟᱞ᱾ ᱤᱧ ᱵᱩᱡᱷᱟᱹᱣ ᱠᱮᱫ, ᱡᱚᱛᱚᱧ ᱵᱩᱡᱷᱟᱹᱣ ᱠᱮᱫ᱾ ᱪᱚᱞᱚ, ᱪᱚᱞᱚ, ᱪᱚᱞᱚ᱾ ᱢᱟ ᱪᱚᱞᱚ, ᱦᱮᱸ᱾ ᱪᱚᱞᱚ, ᱪᱚᱞᱚ᱾ ᱪᱚᱞᱚ᱾